ᱥᱟᱹᱜᱩᱱ ᱡᱚᱦᱟᱨ᱾ ᱟᱨ ᱛᱮᱦᱮᱧ ᱫᱚ ᱥᱮᱛᱟᱜ ᱥᱮᱛᱟᱜ ᱞᱮ ᱵᱮᱨᱮᱫ ᱠᱟᱱᱟ᱾ ᱟᱨ ᱵᱮᱨᱮᱫ ᱠᱟᱱᱟ ᱟᱨ ᱱᱩᱭ ᱵᱩᱛᱨᱩ ᱥᱮᱛᱟᱜ ᱠᱟᱞᱮ ᱵᱮᱨᱮᱫ ᱠᱟᱱᱟ, ᱧᱮᱞᱚᱜ ᱱᱩᱭ ᱟᱹᱰᱤ ᱥᱮᱛᱟᱜ ᱵᱮᱨᱮᱫ ᱠᱟᱛᱮ ᱥᱮᱛᱟᱜ ᱯᱷᱮᱨᱟᱣ ᱜᱮᱫ ᱠᱟᱱᱟ ᱚᱱᱟ᱾ ᱦᱚᱲ ᱵᱟᱠᱚ ᱵᱮᱨᱮᱫ ᱟᱠᱟᱱ, ᱵᱮᱨᱮᱫ ᱠᱟᱛᱮ ᱥᱮᱛᱟᱜ ᱠᱷᱚᱱ ᱡᱚᱢ ᱧᱮᱞ ᱯᱮ᱾ ᱢᱟ ᱢᱚᱪᱟ ᱫᱮᱠᱷᱟᱣ ᱢᱮ, ᱢᱟ ᱢᱚᱪᱟ ᱫᱮᱠᱷᱟᱣ ᱢᱮ᱾ ᱥᱮᱛᱟᱜ ᱠᱷᱚᱱᱟᱜ ᱛᱤᱱᱟᱹᱜ 5ᱴᱟ ᱨᱮ ᱵᱮᱨᱮᱫ ᱜᱚᱫ ᱠᱟᱱᱟ ᱟᱡ ᱜᱮ᱾ ᱛᱤᱱᱟᱹᱜ ᱠᱟᱹᱢᱤ ᱞᱮᱠᱟ᱾ ᱦᱮᱸ ᱥᱮ? ᱵᱮᱨᱮᱫ ᱠᱟᱱᱟ ᱥᱮᱛᱟᱜ ᱨᱮ? ᱦᱮᱸ᱾ ᱟᱨᱚ ᱦᱮᱸ᱾ ᱛᱚ ᱴᱷᱤᱠ ᱜᱮᱭᱟ, ᱛᱚᱵᱮ ᱱᱤᱛᱚᱜ ᱠᱟᱹᱢᱤ ᱵᱟᱲᱟ ᱦᱩᱭᱩᱜᱼᱟ᱾ ᱟᱨ ᱛᱮᱦᱮᱧ ᱫᱚ ᱥᱮᱛᱟᱜ ᱠᱷᱟᱡ ᱜᱮ ᱵᱞᱚᱜ ᱥᱴᱟᱨᱴ ᱠᱮᱫᱟ᱾ ᱴᱷᱤᱠ ᱜᱮᱭᱟ, ᱛᱚᱵᱮ ᱱᱤᱛᱚᱜ ᱫᱚ ᱠᱟᱹᱢᱤ ᱨᱮ ᱞᱟᱜᱟᱣ ᱞᱮᱱ ᱜᱮ᱾ ᱴᱷᱤᱠ ᱜᱮᱭᱟ, ᱛᱚ ᱱᱤᱛᱚᱜ ᱠᱟᱹᱢᱤ ᱥᱴᱟᱨᱴ ᱦᱩᱭᱩᱜᱼᱟ᱾ ᱴᱷᱤᱠ ᱜᱮᱭᱟ᱾ ᱥᱟᱹᱜᱩᱱ ᱥᱮᱛᱟᱜ᱾ Good morning. Good morning. Good morning. कैसे बोलता गुड मॉर्निंग? कैसे बोलता गुड मॉर्निंग? हाँ, हाँ। ᱴᱷᱤᱠ ᱜᱮᱭᱟ, ᱛᱚᱵᱮ ᱱᱤᱛᱚᱜ ᱠᱟᱹᱢᱤ ᱠᱚᱨᱮ ᱞᱟᱜᱟᱣ ᱦᱩᱭᱩᱜᱼᱟ᱾ तो सबसे पहले क्या बने, रोटी बनाएंगे हम लोग अभी, है ना? रोटी खाएगा ना? चलो उठो, भागो भागो, चलो। ᱴᱷᱤᱠ ᱜᱮᱭᱟ, ᱛᱚ ᱨᱩᱴᱤ ᱵᱮᱱᱟᱣ ᱦᱩᱭᱩᱜᱼᱟ᱾ ᱪᱚᱞᱚ᱾ ᱟᱨ ᱛᱮᱦᱮᱧ ᱫᱚ ᱟᱹᱞᱤᱧ ᱵᱷᱮᱠᱥᱤᱱ ᱦᱟᱛᱟᱣ ᱞᱤᱧ ᱪᱟᱞᱟᱜ ᱠᱟᱱᱟ᱾ ᱟᱨ ᱫᱚᱢᱮ ᱥᱚᱠᱛᱚ ᱥᱤᱛᱩᱝ ᱠᱟᱜᱼᱟᱭ, ᱱᱚᱛᱮ ᱪᱮᱫ ᱞᱮᱠᱟ ᱜᱟᱡᱟᱲ ᱜᱮ ᱱᱚᱜᱼᱚᱭ ᱧᱮᱞ ᱯᱮ᱾ ᱟᱨ ᱟᱭᱳ ᱱᱤᱛ ᱦᱟᱹᱨᱤᱡ ᱢᱟᱲᱟᱝ ᱢᱟᱲᱟᱝ ᱨᱮ ᱟᱨ ᱱᱩᱠᱩ ᱢᱮᱨᱚᱢ ᱠᱚ ᱛᱤᱱᱟᱹᱜ ᱥᱚᱠᱛᱚ ᱢᱮᱱᱟᱜ ᱠᱚᱣᱟ ᱱᱩᱠᱩ, ᱱᱩᱠᱩ ᱛᱟᱹᱨᱤᱡ ᱫᱚᱢᱮ ᱱᱚᱛᱮ ᱫᱚ ᱢᱮᱨᱚᱢ ᱠᱚ ᱢᱮᱱᱟᱜ ᱠᱚᱣᱟ᱾ ᱱᱩᱠᱩ ᱛᱟᱹᱨᱤᱡ ᱵᱟᱹᱫᱽ ᱚᱛ ᱨᱮ ᱦᱤᱡᱩᱜ ᱠᱟᱱᱟ ᱥᱮ ᱱᱩᱠᱩ ᱛᱟᱹᱨᱤᱡ ᱱᱚᱜᱼᱚᱭ᱾ ᱟᱨ ᱱᱩᱠᱩ ᱢᱮᱨᱚᱢ ᱟᱨ ᱩᱱᱤ ᱫᱚ ᱟᱭᱳ ᱢᱟᱲᱟᱝ ᱢᱟᱲᱟᱝ ᱛᱮ ᱛᱟᱭᱱᱚᱢ ᱟᱠᱟᱱᱟ᱾ ᱜᱟᱡᱟᱲ ᱜᱟᱡᱟᱲ ᱠᱚ ᱪᱟᱞᱟᱜ ᱠᱟᱱᱟ ᱵᱟᱹᱫᱽ ᱟᱲᱮ ᱟᱲᱮ ᱛᱮ᱾ ᱵᱷᱮᱠᱥᱤᱱ ᱦᱟᱛᱟᱣ ᱞᱮ ᱦᱮᱡ ᱠᱟᱱᱟ, ᱛᱤᱱᱟᱹᱜ ᱠᱚ ᱵᱷᱤᱲ ᱜᱮᱭᱟ᱾ कुर्सी इधर लगा है, आप इधर घूम के बैठे हैं। चलिए, पकड़िए। फोटो ही हमारा है आपके यहाँ। ᱵᱷᱮᱠᱥᱤᱱ ᱦᱟᱛᱟᱣ ᱦᱩᱭ ᱠᱟᱜᱼᱟ ᱞᱤᱧ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱞᱟᱭᱤᱱ ᱟᱠᱟᱱ ᱜᱮᱭᱟ ᱠᱚ ᱥᱮ ᱵᱟᱝ? ᱞᱟᱭᱤᱱ ᱟᱠᱟᱱ ᱜᱮᱭᱟ ᱠᱚ ᱱᱚᱜᱼᱚᱭ ᱛᱚ ᱯᱩᱨᱟᱹ ᱥᱟᱯᱷᱟ᱾ ᱱᱚᱜᱼᱚᱭ ᱟᱨ ᱵᱷᱮᱠᱥᱤᱱ ᱤᱭᱟᱹ ᱞᱮᱠᱟ ᱵᱟᱝ ᱧᱮᱞᱚᱜ ᱠᱟᱱᱟ, ᱱᱚᱰᱮ ᱞᱮ ᱦᱟᱛᱟᱣ ᱠᱮᱜᱼᱟ᱾ ᱟᱨ ᱱᱚᱜᱼᱚᱭ ᱛᱟᱦᱞᱮ ᱦᱚᱥᱯᱤᱴᱟᱞ ᱦᱮᱡ ᱟᱠᱟᱱᱟᱞᱤᱧ, ᱱᱤᱛᱚᱜ ᱫᱚᱞᱤᱧ ᱨᱩᱣᱟᱹᱲ ᱠᱟᱱᱟ ᱟᱯᱮ ᱥᱟᱞᱟᱜ᱾ ᱦᱟᱛᱟᱣ ᱦᱩᱭᱱᱟ, ᱫᱚᱢᱮ ᱦᱟᱹᱥᱩ ᱠᱟᱱᱟ ᱞᱮᱠᱤᱱ ᱱᱚᱣᱟ ᱫᱚ᱾ ᱤᱧ ᱫᱚ ᱦᱟᱹᱥᱩᱧ᱾ ᱟᱨ ᱱᱤᱛᱚᱜ ᱦᱚᱥᱯᱤᱴᱟᱞ ᱯᱤᱪᱷᱟᱹ ᱥᱟᱭᱤᱰ ᱨᱮ ᱮᱢᱚᱜ ᱠᱟᱱᱟ ᱠᱚ ᱛᱟᱦᱮᱸ ᱥᱮ᱾ ᱱᱮᱥ ᱫᱚ ᱵᱟᱨ ᱦᱮᱡ ᱮᱱᱟ, ᱢᱟᱲᱟᱝ ᱫᱚ ᱵᱟᱹᱞᱤᱧ ᱧᱟᱢ ᱞᱮᱫᱟ᱾ ᱟᱨ ᱥᱮᱠᱮᱱᱰ ᱵᱷᱮᱠᱥᱤᱱ ᱛᱟᱹᱞᱤᱧ ᱠᱚᱢᱯᱞᱤᱴ ᱮᱱᱟ, ᱱᱤᱛᱚᱜ ᱫᱚ ᱦᱩᱭᱱᱟ᱾ ᱦᱮᱸ? ᱮᱜᱮᱨᱤᱧ ᱠᱟᱱᱟ᱾ ᱛᱚ ᱟᱨ ᱱᱤᱛᱚᱜ ᱫᱚ ᱠᱟᱱᱟ ᱱᱚᱜᱼᱚᱭ ᱛᱟᱹᱨᱤᱠᱷ᱾ ᱟᱨ ᱱᱚᱜᱼᱚ ᱱᱚᱝᱠᱟ ᱫᱚ ᱱᱚᱛᱮ ᱨᱮ ᱪᱮᱫ ᱪᱚ ᱦᱩᱭᱩᱜ ᱠᱟᱱᱟ, ᱱᱚᱣᱟ ᱯᱤᱪᱷᱮ ᱥᱮᱱ ᱱᱚᱣᱟ ᱥᱟᱫᱚᱨ ᱥᱚᱢᱚᱭ᱾ ᱟᱨ ᱱᱚᱣᱟ ᱯᱤᱪᱷᱮ ᱥᱟᱭᱤᱰ ᱦᱚᱨ ᱛᱮᱞᱤᱧ ᱦᱤᱡᱩᱜ ᱠᱟᱱᱟ, ᱟᱨ ᱦᱚᱸ ᱯᱤᱪᱷᱮ ᱥᱟᱭᱤᱰ ᱨᱮ ᱠᱚ ᱮᱢᱚᱜ ᱠᱟᱱᱟ᱾ ᱟᱨ ᱱᱚᱜᱼᱚ ᱱᱚᱰᱮ ᱪᱮᱫ ᱵᱟᱦᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱪᱮᱫ ᱵᱟᱦᱟ ᱢᱮᱱᱟ ᱠᱚ? ᱱᱚᱜᱼᱚᱭ ᱛᱟᱹᱨᱤ ᱛᱤᱱᱟᱹᱜ ᱪᱮᱦᱨᱟ ᱧᱮᱞᱚᱜ ᱠᱟᱱᱟ᱾ ᱱᱚᱜᱼᱚᱭ ᱟᱯᱮ ᱥᱮ ᱟᱨ ᱱᱩᱠᱩ ᱠᱚ ᱡᱚᱛᱚ ᱵᱷᱮᱠᱥᱤᱱ ᱦᱟᱛᱟᱣ ᱠᱚ ᱦᱮᱡ ᱞᱮᱱᱟ᱾ ᱛᱤᱱᱟᱹᱜ ᱪᱮᱦᱨᱟ ᱧᱮᱞᱚᱜ ᱠᱟᱱᱟ ᱵᱟᱝ ᱱᱚᱜᱼᱚᱭ ᱛᱟᱹᱨᱤ᱾ ᱟᱞᱚᱢ ᱜᱚᱫᱟ, ᱜᱚᱫᱮᱜ ᱟᱢ, ᱟᱞᱚᱢ ᱜᱚᱫᱟ᱾ ᱦᱳᱭ, ᱪᱚᱞᱚ᱾ ᱵᱟᱠᱚ ᱜᱚᱫᱟ, ᱮᱜᱮᱨᱟ ᱠᱚ ᱠᱟᱱ᱾ ᱫᱟᱨᱮ ᱠᱚ ᱨᱚᱦᱚᱭ ᱠᱟᱱᱟ᱾ ᱟᱨ ᱛᱮᱦᱮᱧ ᱫᱚ ᱥᱟᱱᱰᱮ ᱠᱟᱱᱟ ᱥᱮ, ᱵᱚᱱᱫᱚ ᱜᱮᱭᱟ ᱱᱚᱣᱟ ᱯᱟᱥ ᱨᱮᱱᱟᱜ ᱜᱮᱴ ᱫᱚ᱾ ᱦᱳᱭ, ᱱᱚᱛᱮ ᱜᱚᱴᱟ ᱱᱚᱣᱟ ᱯᱟᱥ ᱨᱮᱱᱟᱜ ᱜᱮᱴ ᱫᱚ ᱵᱚᱱᱫᱚ ᱜᱮᱭᱟ᱾ ᱦᱚᱲ ᱫᱚ ᱵᱟᱭ ᱚ, ᱢᱚᱛᱞᱚᱵ ᱛᱮᱦᱮᱧ ᱫᱚ ᱩᱱᱟᱹᱜ ᱵᱷᱤᱲ ᱵᱟᱹᱱᱩᱜ ᱟᱱᱟ᱾ ᱱᱚᱛᱮ ᱨᱮ ᱨᱩᱣᱟᱹᱲ ᱦᱩᱭᱩᱜ ᱠᱟᱱᱟ᱾ ᱟᱨ ᱢᱟᱲᱟᱝ ᱛᱮ ᱱᱚᱜᱼᱚ ᱱᱟ ᱥᱟᱭᱤᱰ ᱨᱮ ᱛᱟᱦᱮᱸ ᱠᱚ ᱮᱢᱟᱜ ᱠᱚᱣᱟ᱾ ᱯᱷᱟᱥᱴ ᱣᱟᱞᱟ ᱰᱳᱡᱽ ᱫᱚ ᱱᱚᱛᱮ ᱥᱟᱭᱤᱰ ᱞᱤᱧ ᱦᱟᱛᱟᱣ ᱠᱮᱫᱟ, ᱱᱚᱛᱮ ᱥᱟᱭᱤᱰ, ᱱᱚᱜᱼᱚ ᱱᱟ ᱥᱟᱭᱤᱰ ᱨᱮ᱾ ᱟᱨ ᱟᱡ ᱛᱟᱹᱞᱤᱧ ᱛᱟᱭᱱᱚᱢ ᱟᱠᱟᱱᱟ᱾ ᱛᱮᱦᱮᱧ ᱫᱚ ᱩᱱᱟᱹᱜ ᱵᱷᱤᱲ ᱵᱟᱹᱱᱩᱜ ᱟᱱᱟ ᱥᱮ? ᱟᱨ ᱱᱚᱣᱟ ᱫᱚ ᱱᱤᱛᱚᱜ ᱢᱮᱱ ᱨᱳᱰ ᱚᱰᱚᱠ ᱦᱩᱭᱩᱜ ᱠᱟᱱᱟ᱾ ᱱᱚᱜᱼᱚᱭ ᱛᱟᱹᱨᱤ ᱢᱮᱱ ᱨᱳᱰ ᱚᱰᱚᱠ ᱦᱩᱭᱩᱜ ᱠᱟᱱᱟ ᱥᱮ᱾ ᱟᱨ ᱱᱤᱛᱚᱜ ᱨᱳᱰ ᱧᱮᱞᱚᱜ᱾ ᱚ, ᱱᱚᱜᱼᱚᱭ ᱛᱟᱹᱨᱤ ᱱᱤᱛᱚᱜ ᱨᱩᱣᱟᱹᱲ ᱠᱟᱱᱟᱞᱤᱧ, ᱱᱚᱜᱼᱚᱭ ᱛᱟᱹᱨᱤ ᱥᱮ᱾ ᱪᱟᱛᱚᱢ ᱤᱭᱟᱹ ᱟᱠᱟᱫ᱾ ᱵᱟᱦᱟ ᱠᱚ ᱛᱤᱱᱟᱹᱜ ᱪᱮᱦᱨᱟ ᱧᱮᱞᱚᱜ ᱠᱟᱱᱟ᱾ ᱥᱮᱴᱮᱨ ᱱᱟᱞᱤᱧ ᱢᱮᱱ ᱨᱳᱰ᱾ ᱩᱫᱽᱜᱟᱹᱨ ᱛᱮ ᱪᱮᱫ ᱞᱮᱠᱟ ᱧᱮᱞ ᱠᱟᱱᱟ, ᱯᱟᱹᱥᱤᱱᱟ ᱛᱮ ᱯᱩᱨᱟᱹ ᱞᱚᱦᱚᱫ ᱪᱟᱵᱟ᱾ ᱥᱟᱞᱟ ᱥᱮᱢ ᱚᱰᱚᱠ ᱛᱮ ᱱᱚᱝᱠᱟ ᱜᱚᱨᱚᱢᱟ᱾ ᱟᱭ ᱧᱮᱞ ᱯᱮ᱾ ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ, ᱯᱩᱨᱟᱹ ᱞᱚᱦᱚᱫ ᱪᱟᱵᱟ ᱟᱠᱟᱱᱟ᱾ ᱛᱟᱹᱨᱤᱡ ᱨᱚᱲ ᱨᱚᱲ ᱛᱮ ᱱᱤᱛᱚᱜ ᱫᱚ ᱛᱟᱲᱟᱢ ᱟᱠᱟᱫᱼᱟ᱾ ᱢᱮᱱ ᱨᱳᱰ ᱫᱚᱞᱤᱧ ᱵᱟᱹᱜᱤᱭᱟᱜ ᱠᱟᱱᱟ, ᱱᱚᱣᱟ ᱛᱮ ᱜᱮ ᱠᱟᱪᱟ ᱨᱳᱰ ᱠᱟᱱᱟ ᱥᱮ᱾ ᱦᱳᱭ, ᱩᱱᱠᱩ ᱦᱟᱸᱰᱮ ᱛᱤᱱᱟᱹᱜ ᱪᱮᱦᱨᱟ ᱠᱚ, ᱩᱱᱠᱩ ᱛᱟᱹᱨᱤᱡ ᱧᱮᱞᱚᱜ ᱠᱟᱱᱟ ᱠᱚ᱾ ᱟᱨ ᱱᱮᱜᱼᱮ ᱱᱤᱭᱟᱹ ᱠᱚᱨᱮ ᱫᱟᱜ ᱪᱮᱫ ᱞᱮᱠᱟ ᱛᱚᱸᱵᱟ ᱟᱠᱟᱱᱟ, ᱟᱨ ᱡᱟᱹᱯᱩᱫ ᱫᱤᱱ ᱱᱚᱣᱟ ᱠᱚᱨᱮ ᱦᱟᱹᱠᱩ ᱠᱚ ᱫᱚᱢᱮ ᱛᱟᱦᱮᱱᱟ ᱠᱚ᱾ ᱚᱱᱟ ᱠᱚᱨᱮ ᱠᱚ, ᱱᱚᱣᱟ ᱠᱚᱨᱮ᱾ ᱦᱳᱭ, ᱩᱱᱠᱩ ᱛᱤᱱᱟᱹᱜ ᱚᱸᱰᱮ ᱠᱚ ᱢᱮᱱᱟᱜ ᱠᱚᱣᱟ᱾ ᱩᱱᱠᱩ ᱧᱮᱞᱚᱜ ᱠᱟᱱᱟ ᱠᱚ, ᱱᱩᱠᱩ ᱛᱩᱨᱩᱭ ᱚᱸᱰᱮ ᱫᱚ, ᱚᱸᱰᱮ ᱠᱚ ᱢᱮᱱᱟᱜ ᱠᱚᱣᱟ᱾ ᱱᱚᱜᱼᱚ ᱱᱚᱝᱠᱟ ᱦᱚᱨ, ᱱᱚᱝᱠᱟ ᱛᱮᱫᱚ ᱵᱟᱲᱜᱮ ᱞᱟᱛᱟᱨ ᱞᱟᱛᱟᱨ ᱛᱮ, ᱟᱨ ᱱᱚᱛᱮ ᱫᱟᱜ ᱢᱮᱱᱟᱜᱼᱟ᱾ ᱱᱚᱛᱮ ᱦᱚᱸ ᱫᱟᱜ ᱞᱤᱸᱜᱤ ᱟᱠᱟᱱᱟ᱾ ᱱᱚᱝᱠᱟᱛᱮ ᱯᱟᱨᱚᱢ ᱦᱩᱭᱩᱜᱼᱟ ᱫᱟᱜ ᱫᱚ᱾ ᱟᱨ ᱱᱩᱠᱩ ᱰᱟᱹᱝᱨᱤ ᱠᱟᱱᱟ ᱠᱚ᱾ ᱠᱚ ᱪᱤᱞᱤ ᱠᱚ ᱢᱮᱛᱟ ᱠᱚᱣᱟ? ᱜᱳᱣᱟᱞᱤ ᱰᱟᱹᱝᱨᱤ᱾ ᱱᱚᱣᱟ ᱪᱮᱫ ᱟᱲᱟᱜ ᱠᱚᱪᱚ ᱱᱚᱛᱮ ᱠᱚᱨᱮ ᱫᱚ ᱢᱮᱱᱟᱜᱼᱟ᱾ ᱟᱨ ᱱᱤᱛᱚᱜ ᱫᱚᱞᱤᱧ ᱥᱮᱴᱮᱨ ᱦᱩᱭᱮᱱᱟ᱾ ᱱᱚᱛᱮ ᱠᱚ ᱜᱚᱴᱟ ᱚᱲᱟᱜ ᱠᱚ ᱯᱮᱨᱮᱡᱮᱜᱼᱟ᱾ ᱠᱤᱪᱷᱩ ᱫᱤᱱ ᱛᱚ ᱱᱚᱣᱟ ᱠᱚᱫᱚ ᱪᱮᱫ ᱦᱚᱸ ᱜᱚᱰᱟ ᱠᱚᱫᱚ ᱵᱟᱝ ᱛᱟᱦᱮᱱᱟ᱾ ᱢᱚᱴᱟ ᱜᱮ ᱥᱟᱸᱦᱮᱫ ᱦᱩᱭᱩᱜ ᱠᱟᱱᱟ, ᱵᱮᱥ ᱫᱩᱲᱩᱵ ᱡᱤᱨᱟᱹᱣ ᱜᱮ ᱥᱟᱱᱟ ᱠᱟᱱᱟ᱾ ᱟᱨ ᱚᱱᱟ ᱠᱚᱨᱮ ᱡᱟᱹᱯᱩᱫ ᱫᱤᱱ ᱫᱚ ᱫᱚᱢᱮ ᱱᱚᱣᱟ ᱠᱚᱨᱮ ᱫᱟᱜ ᱯᱮᱨᱮᱡ ᱠᱚᱜ ᱧᱮᱞ ᱟᱠᱟᱫ, ᱱᱚᱜᱼᱚ ᱱᱚᱛᱮ ᱨᱮ, ᱱᱚᱜᱼᱚ ᱱᱚᱣᱟ ᱦᱳᱣᱟᱭᱤᱴ ᱵᱟᱞᱟ ᱚᱲᱟᱜ ᱧᱮᱞ ᱯᱮ᱾ ᱱᱚᱣᱟ ᱠᱚ ᱛᱤᱱᱟᱹᱜ ᱥᱩᱫᱷᱟ ᱛᱷᱟᱯᱨᱮ ᱠᱟᱱᱟ, ᱱᱚᱰᱮ ᱜᱮ ᱮᱠᱴᱩ ᱵᱞᱚᱜ ᱛᱷᱟᱧ ᱠᱚᱨᱟᱣ ᱞᱟᱜᱼᱟ ᱜᱟᱛᱮ ᱨᱮ, ᱚᱱᱮ ᱚᱱᱟ᱾ ᱟᱨ ᱱᱚᱜᱼᱚᱭ ᱡᱮ ᱚᱲᱟᱜ ᱵᱮᱠ ᱥᱟᱭᱤᱰ ᱠᱷᱚᱱᱟᱜ ᱱᱚᱝᱠᱟ ᱧᱮᱞᱚᱜᱼᱟ᱾ ᱟᱫᱚ ᱚᱠᱚᱭᱟᱜ ᱠᱟᱱ ᱪᱚ ᱱᱚᱣᱟ ᱫᱚ᱾ ᱟᱨ ᱱᱚᱜᱼᱚ ᱱᱚᱝᱠᱟ ᱛᱮᱞᱤᱧ ᱯᱟᱨᱚᱢᱚᱜ ᱠᱟᱱᱟ᱾ ᱢᱟᱲᱟᱝ ᱵᱞᱚᱜ ᱨᱮ ᱧᱮᱞ ᱯᱮ, ᱱᱚᱣᱟ ᱦᱚᱭᱛᱳ ᱱᱚᱜᱼᱚ ᱱᱚᱣᱟ ᱦᱚᱸ᱾ ᱟᱨ ᱱᱚᱛᱮ ᱨᱮ ᱟᱞᱮ ᱚᱲᱟᱜ ᱥᱮᱴᱮᱨ ᱦᱩᱭᱱᱟ᱾ ᱱᱚᱜᱼᱚᱭ ᱛᱟᱹᱨᱤ ᱟᱞᱮ ᱚᱲᱟᱜ᱾ ᱵᱟᱪᱪᱟ ᱠᱤᱱ᱾ हम लोग तो आ गए। अरे, दोनों नहा रहे। ᱩᱢ ᱮᱱᱟ ᱵᱤᱱ? ᱦᱮᱸ? ᱩᱢ ᱮᱱᱟ ᱵᱤᱱ? ᱩᱢ ᱮᱱᱟ ᱥᱮ ᱵᱟᱝ? ᱪᱤᱠᱟᱹᱜ ᱠᱟᱱᱟ ᱛᱮ ᱮᱠᱞᱟ ᱞᱮ ᱵᱟᱹᱜᱤᱭᱟᱫᱮ ᱛᱟᱦᱮᱸᱫ᱾ ᱮᱠᱞᱟ ᱜᱮᱞᱮ ᱵᱟᱹᱜᱤᱭᱟᱫᱮ ᱛᱟᱦᱮᱸᱫ ᱱᱩᱭ ᱵᱟᱪᱪᱟ ᱛᱟᱞᱮ᱾ ᱦᱮᱸ ᱥᱮ ᱵᱟᱪᱪᱟ? गर्मी लग रहा है बहुत। नहीं ले जाएगा बड़ी माँ। ओ, तुमको लेके नहीं गए थे? नहीं गया था। ᱟᱨ ᱪᱮᱫ ᱞᱮᱠᱟ ᱧᱮᱞᱚᱜ ᱠᱟᱱᱟ, ᱩᱫᱽᱜᱟᱹᱨ ᱛᱮ ᱯᱩᱨᱟᱹ ᱞᱚᱦᱚᱫ ᱪᱟᱵᱟ, ᱢᱟ ᱴᱟᱱᱟ ᱨᱮ᱾ ᱯᱩᱨᱟᱹ ᱞᱚᱦᱚᱫ ᱪᱟᱵᱟ ᱟᱠᱟᱱᱟ ᱞᱤᱧ ᱱᱚᱜᱼᱚᱭ᱾ ᱯᱩᱨᱟᱹ ᱯᱟᱹᱥᱤᱱᱟ ᱪᱮᱫ ᱞᱮᱠᱟ ᱡᱚᱨᱚᱜ ᱠᱟᱱᱟ᱾ ᱟᱨ ᱛᱤᱱᱟᱹᱜ ᱥᱚᱠᱛᱚ ᱜᱚᱨᱚᱢᱟ᱾ ᱟᱨ ᱱᱤᱛᱚᱜ ᱥᱮᱴᱮᱨ ᱨᱮ ᱛᱚ ᱡᱤᱨᱟᱹᱣ ᱧᱚᱜᱚᱜ ᱟᱞᱮ ᱢᱮ᱾ ᱴᱷᱤᱠ ᱜᱮᱭᱟ, ᱛᱚᱵᱮ ᱛᱮᱦᱮᱧᱟᱜ ᱵᱞᱚᱜ ᱫᱚ ᱱᱤᱝᱠᱟᱹ ᱜᱮ ᱛᱟᱦᱮᱸ ᱠᱟᱱᱟ᱾ ᱛᱮᱦᱮᱧᱟᱜ ᱵᱞᱚᱜ ᱠᱚ ᱪᱮᱫ ᱞᱮᱠᱟ ᱵᱩᱡᱷᱟᱹᱣ ᱠᱮᱫᱼᱟ ᱯᱮ? ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱤᱧᱟᱹᱜ ᱪᱮᱱᱮᱞ ᱡᱟᱦᱟᱸ ᱯᱮ ᱱᱟᱣᱟ ᱜᱮᱭᱟ ᱮᱱᱠᱷᱟᱱ ᱫᱚ ᱤᱧᱟᱹᱜ ᱪᱮᱱᱮᱞ ᱛᱤᱧ ᱥᱟᱵᱥᱠᱨᱟᱭᱤᱵ ᱠᱟᱜ ᱯᱮ᱾